Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱤᱧᱤᱧ ᱵᱷᱟᱹᱵᱤᱛᱟ ᱯᱟᱞᱮ ᱱᱟᱯᱟᱭ ᱨᱮᱜᱮ ᱢᱮᱱᱟᱜ ᱯᱮᱭᱟ᱾ ᱟᱨ ᱱᱤᱛᱚᱜ ᱫᱚ ᱥᱮᱛᱟᱜ ᱨᱮ, ᱥᱮᱛᱟᱜ ᱠᱷᱚᱱ ᱵᱷᱤᱰᱤᱭᱳᱧ ᱵᱮᱱᱟᱣᱮᱫᱼᱟ ᱱᱟᱦᱟᱜ ᱛᱟᱵᱚᱱ, ᱦᱮᱸ ᱪᱮ᱾ ᱟᱨ ᱥᱮᱛᱟᱜ ᱠᱷᱚᱱ ᱵᱮᱱᱟᱣ ᱨᱮᱭᱟᱜ ᱠᱟᱨᱚᱱ ᱫᱚ ᱦᱩᱭᱩᱜ ᱠᱟᱱᱟ, ᱵᱟᱭᱤᱠ ᱠᱚ ᱱᱚᱛᱮ ᱨᱤᱧ ᱛᱤᱸᱜᱩ ᱟᱠᱟᱱ ᱱᱟᱦᱟᱜ ᱛᱟᱵᱚᱱ, ᱦᱮᱸ ᱪᱮ᱾ ᱟᱨ ᱥᱮᱛᱟᱜ ᱠᱷᱚᱱ ᱵᱮᱱᱟᱣ ᱨᱮᱭᱟᱜ ᱠᱟᱨᱚᱱ ᱫᱚ ᱦᱩᱭᱩᱜ ᱠᱟᱱᱟ ᱪᱮ ᱵᱟᱝᱟ, ᱤᱧ ᱛᱮᱧᱟᱝ ᱦᱚᱲ ᱱᱟᱦᱟᱜ ᱦᱤᱡᱩᱜ ᱠᱟᱱᱟ, ᱩᱱᱤ ᱴᱷᱮᱱ ᱤᱧ ᱪᱟᱞᱟᱜ ᱠᱟᱱᱟ᱾ ᱟᱫᱚ ᱯᱩᱴᱷᱤᱭᱟᱹ ᱮᱝᱲᱟᱝ ᱤᱧ ᱠᱟᱱᱟᱭ, ᱟᱫᱚ ᱛᱤᱱᱟᱹᱜ ᱱᱟᱦᱟᱜ ᱢᱟᱜᱟᱭᱮᱜᱼᱟ, ᱪᱮᱫ ᱠᱚ ᱪᱮᱠᱟᱭᱮᱜᱼᱟ, ᱥᱩᱱᱩᱢ ᱫᱚᱧ ᱫᱩᱞ ᱯᱮᱨᱮᱡ ᱧᱚᱜ ᱦᱚᱪᱚᱭ ᱜᱮᱭᱟ, ᱡᱟᱦᱟᱱᱟᱜ ᱫᱚ ᱡᱟᱦᱟᱸ ᱠᱟᱱ ᱜᱮ, ᱵᱟᱪᱮ᱾ ᱟᱫᱚ ᱪᱮᱫ ᱦᱚᱸ ᱵᱟᱝ ᱠᱟᱱᱟ, ᱥᱮᱱ ᱞᱮᱱ ᱜᱮᱵᱚᱱ ᱚᱱᱛᱮ ᱜᱮ᱾ ᱟᱨ ᱱᱚᱸᱰᱮ ᱠᱷᱚᱱ ᱜᱮ ᱱᱟᱦᱟᱜ ᱵᱷᱤᱰᱤᱭᱳ ᱫᱚᱵᱚᱱ ᱥᱴᱟᱨᱴᱤᱝ ᱠᱮᱜᱼᱟ᱾ ᱟᱨ ᱡᱟᱦᱟᱸᱭ ᱠᱚᱯᱮ ᱥᱟᱵᱥᱠᱨᱟᱭᱤᱵ ᱟᱠᱟᱫᱼᱟ, ᱟᱹᱰᱤ ᱫᱤᱞ ᱥᱮ ᱥᱩᱠᱨᱤᱭᱟ᱾ ᱟᱨ ᱫᱮᱞᱟ, ᱱᱚᱣᱟ ᱫᱚ ᱱᱟᱦᱟᱜ ᱵᱟᱲᱟᱭ ᱠᱟᱜ ᱯᱮ ᱨᱩᱫᱽ ᱜᱷᱩᱴᱩ, ᱟᱫᱚ ᱨᱩᱫᱽ ᱜᱷᱩᱴᱩ ᱟᱹᱛᱩ ᱠᱷᱚᱱ ᱜᱮ ᱱᱟᱦᱟᱜ ᱵᱮᱱᱟᱜ ᱠᱟᱱᱟ ᱱᱚᱸᱰᱮ ᱫᱚ᱾ ᱤᱧ ᱛᱮᱧᱟᱝ ᱫᱚ ᱱᱟᱦᱟᱜ ᱤᱧ ᱧᱟᱢ ᱠᱮᱫᱮᱭᱟ᱾ ᱟᱨ ᱱᱚᱣᱟ ᱫᱚ ᱡᱷᱚᱨᱟᱰᱤ ᱵᱟᱡᱟᱨ ᱠᱟᱱᱟ ᱛᱟᱵᱚᱱ, ᱱᱚᱛᱮ ᱫᱚ ᱱᱟᱦᱟᱜ ᱴᱮᱥᱚᱱ, ᱟᱫᱚ ᱴᱮᱥᱚᱱ ᱥᱮᱫ ᱤᱧ ᱫᱮᱠᱷᱟᱣ ᱧᱚᱜ ᱟᱯᱮ ᱠᱟᱱᱟ, ᱦᱮᱸ ᱪᱮ᱾ ᱨᱮᱞᱮ ᱱᱚᱰᱮ ᱴᱟᱴᱟ ᱫᱚ ᱵᱟᱝᱟ ᱯᱟᱞᱮᱱ, ᱱᱤᱛᱚᱜ ᱫᱚ ᱚᱠᱟ ᱪᱚᱠᱚ ᱪᱟᱞᱟᱜᱼᱟ᱾ ᱵᱟᱡᱟᱨ ᱨᱮᱭᱟᱜ ᱱᱚᱣᱟ ᱫᱚ ᱪᱮᱫ ᱠᱚ ᱢᱮᱱᱟ, ᱥᱮᱛᱟᱜ ᱢᱟᱨᱠᱮᱴ, ᱢᱟᱱᱮ ᱰᱮᱞᱤ ᱜᱮ ᱦᱩᱭᱩᱜᱼᱟ᱾ ᱪᱤᱠᱟᱹᱛᱮ ᱪᱮ ᱜᱟᱹᱰᱤ ᱢᱚᱴᱚᱨ ᱦᱤᱡᱩᱜ ᱠᱟᱱᱟ ᱪᱮ, ᱮᱱᱠᱷᱟᱱ ᱫᱚ ᱰᱮᱞᱤ ᱜᱮ ᱱᱟᱦᱟᱜ ᱱᱚᱰᱮ ᱫᱚ ᱢᱟᱨᱠᱮᱴ ᱠᱚᱫᱚ ᱦᱩᱭᱩᱜᱼᱟ ᱛᱟᱵᱚᱱ᱾ ᱟᱨ ᱯᱚᱱᱤ ᱯᱚᱨᱤᱵᱟᱨ ᱠᱚᱜᱮ, ᱟᱨ ᱡᱷᱚᱨᱟᱰᱤ ᱨᱮᱫᱚ ᱜᱩᱨᱩᱵᱟᱨ ᱫᱤᱱ ᱦᱟᱴ ᱫᱚ ᱱᱟᱦᱟᱜ ᱦᱩᱭᱩᱜᱼᱟ, ᱡᱟᱦᱟᱸ ᱪᱮᱵᱚᱱ ᱢᱮᱱᱟ, ᱡᱚᱛᱚᱣᱟᱜ ᱧᱟᱢᱚᱜᱼᱟ ᱚᱸᱰᱮ ᱫᱚ᱾ ᱟᱨ ᱱᱚᱰᱮ ᱦᱚᱸ ᱧᱟᱢᱚᱜ ᱜᱮᱭᱟ, ᱡᱚᱛᱚᱣᱟᱜ ᱜᱮ ᱫᱚᱠᱟᱱ ᱠᱚ ᱢᱮᱱᱟᱜᱼᱟ ᱱᱟᱥᱮ ᱱᱟᱥᱮ ᱵᱟᱡᱟᱨ ᱫᱷᱟᱨᱟ᱾ ᱟᱨ ᱢᱟᱲᱟᱝ ᱫᱚ ᱱᱚᱰᱮ ᱜᱮᱞᱮ ᱦᱮᱡ ᱵᱟᱲᱟᱜ ᱛᱟᱦᱮᱱ, ᱟᱨ ᱯᱟᱨᱟᱵᱽ ᱯᱩᱱᱟᱹᱭ ᱠᱟᱛᱷᱟ᱾ ᱯᱩᱨᱟᱹ ᱪᱟᱹᱞᱩ ᱟᱠᱟᱱᱟ ᱠᱚ ᱢᱟᱨᱠᱮᱴ᱾ ᱴᱨᱮᱱ ᱦᱤᱡᱩᱜ ᱵᱷᱳᱨ ᱱᱟᱦᱟᱜ ᱠᱚ ᱦᱟᱴ ᱠᱟᱜ ᱜᱮᱭᱟ᱾ ᱴᱨᱮᱱ ᱦᱮᱡ ᱮᱱᱟ ᱪᱮ, ᱯᱩᱨᱟᱹ ᱟᱹᱠᱷᱨᱤᱧᱚᱜᱼᱟ, ᱦᱚᱨᱚᱵᱚᱨᱚ ᱠᱚ ᱠᱤᱨᱤᱧᱟᱠᱚ, ᱩᱴᱷᱟᱹᱜ ᱟᱠᱚ᱾ ᱟᱬᱜᱟᱛ ᱠᱷᱚᱱ ᱟᱨ ᱦᱮᱡ ᱟᱠᱟᱱ ᱠᱷᱟᱱ ᱱᱟᱦᱟᱜ ᱵᱚᱱ ᱨᱮᱠᱚᱨᱰᱤᱝ ᱠᱟᱜ ᱜᱮᱭᱟ ᱵᱚᱱ, ᱚᱱᱠᱟᱧ ᱵᱷᱟᱹᱵᱤᱛ ᱠᱟᱜ᱾ ᱵᱷᱟᱹᱵᱤ ᱪᱮᱫ, ᱨᱮᱠᱚᱨᱰᱤᱝ ᱩᱛᱟᱹᱨ᱾ ᱵᱤᱡᱮᱰᱤ ᱥᱚᱝᱠᱷᱚ᱾ ᱱᱤᱱᱟᱹᱜ ᱫᱷᱟᱨᱟ ᱜᱮ ᱱᱟᱦᱟᱜ ᱛᱟᱵᱚᱱ᱾ ᱟᱨ ᱱᱚᱰᱮ ᱫᱚ ᱯᱩᱨᱟᱹ ᱵᱷᱤᱲ ᱠᱚᱫᱚ ᱯᱩᱨᱟᱹ ᱠᱚ ᱵᱷᱤᱲᱚᱜᱼᱟ᱾ ᱡᱟᱦᱟᱸ ᱪᱮ ᱢᱟᱹᱞᱤᱠ ᱴᱟ ᱠᱟᱭᱨᱟᱭ ᱠᱤᱨᱤᱧᱮᱜᱼᱟ ᱱᱟᱦᱟᱜ, ᱡᱚᱢ ᱵᱩᱥᱩᱵ᱾ ᱛᱤᱱᱟᱹᱜ ᱴᱟᱠᱟᱢ ᱮᱢᱟᱭ ᱠᱟᱱᱟ ᱭᱟ? ᱫᱮ ᱵᱟᱠᱷᱟᱱ ᱮᱢᱟ ᱜᱮᱭᱟᱞᱟᱝ ᱱᱚᱰᱮ ᱠᱷᱩᱪᱨᱟᱹ᱾ ᱟᱨ ᱱᱚᱰᱮ ᱫᱚ ᱱᱟᱦᱟᱜ ᱱᱚᱝᱠᱟ ᱫᱷᱟᱨᱟ ᱢᱟᱨᱠᱮᱴ ᱫᱚ ᱦᱩᱭᱩᱜ ᱠᱟᱱᱟ ᱛᱟᱵᱚᱱ, ᱟᱨ ᱴᱮᱥᱚᱱ ᱠᱟᱱᱟ᱾ ᱟᱨ ᱴᱮᱥᱚᱱ ᱡᱮᱛᱮ ᱵᱮᱲᱮ, ᱢᱟᱲᱟᱝ ᱫᱚ ᱱᱚᱝᱠᱟ ᱫᱚ ᱵᱟᱭ ᱛᱟᱦᱮᱸ ᱠᱟᱱᱟ, ᱱᱤᱛᱚᱜ ᱜᱮᱠᱚ ᱵᱮᱱᱟᱣ ᱧᱚᱜ ᱠᱮᱜᱼᱟ, ᱠᱟᱹᱴᱤᱡ ᱰᱮᱵᱷᱞᱚᱯ ᱧᱚᱜ ᱮᱱᱟ᱾ ᱟᱨ ᱫᱩᱲᱩᱵ ᱠᱚᱣᱟᱜ ᱡᱟᱭᱜᱟ ᱠᱚ ᱱᱟᱦᱟᱜ ᱥᱩᱵᱤᱫᱷᱟ ᱫᱷᱟᱨᱟ ᱠᱚ ᱵᱮᱱᱟᱣ ᱠᱟᱜᱼᱟ᱾ ᱟᱨ ᱱᱟᱦᱟᱜ ᱟᱹᱰᱤ ᱡᱳᱨ ᱠᱚ ᱦᱤᱡᱩᱜᱼᱟ, ᱛᱤᱱᱨᱮ ᱜᱟᱹᱰᱤ ᱦᱤᱡᱩᱜ ᱠᱟᱱᱟ ᱜᱷᱟᱲ ᱜᱷᱟᱲ᱾ ᱟᱨ ᱟᱬᱜᱟᱛ ᱨᱮ ᱦᱚᱦᱚ ᱵᱮᱨᱮᱫ ᱟᱠᱟᱫᱤᱧᱟᱭ, ᱟᱨ ᱱᱚᱜᱼᱚᱭ ᱱᱚᱝᱠᱟᱧ ᱢᱩᱰᱨᱟᱹᱭᱮᱱᱟ ᱛᱟᱵᱚᱱ, ᱦᱮᱸ ᱪᱮ᱾ ᱯᱷᱟᱞᱛᱩ ᱫᱷᱟᱨᱟ ᱜᱮ ᱢᱩᱰᱨᱟᱹ ᱮᱱᱠᱷᱟᱱ ᱟᱹᱲᱤᱥᱮᱢ ᱵᱩᱡᱷᱟᱹᱣ ᱜᱚᱫᱟ, ᱯᱷᱟᱞᱛᱩ ᱜᱮᱢ ᱧᱮᱞᱟ, ᱚᱱᱮ ᱚᱱᱠᱟ᱾ ᱟᱨ ᱱᱚᱜᱼᱚᱭ ᱱᱚᱛᱮ ᱫᱚ ᱢᱟᱨᱠᱮᱴ, ᱱᱚᱛᱮ ᱱᱟᱦᱟᱜ ᱪᱟᱞᱟᱜ ᱦᱩᱭᱩᱜᱼᱟ, ᱚᱱᱟ ᱫᱚ ᱚᱲᱟᱜ᱾ ᱨᱤᱢᱤᱞ ᱠᱮᱫ ᱟᱨ 4ᱴᱟ ᱵᱮᱲᱟ ᱢᱟ ᱪᱮᱫ ᱦᱚᱸ ᱵᱟᱹᱧ ᱪᱤᱠᱟᱹ ᱫᱟᱲᱮᱭᱟᱫᱟ᱾ ᱦᱚᱭ ᱦᱚᱸ ᱥᱚᱠᱛᱚᱭ ᱦᱚᱭᱮᱜᱼᱟ᱾ ᱯᱩᱨᱟᱹ ᱛᱮᱦᱮᱧᱟᱜ ᱛᱩᱯᱷᱟᱱ, ᱟᱹᱰᱤ ᱠᱚᱴᱟᱭ ᱦᱚᱭᱮᱜᱼᱟ᱾ ᱟᱨ ᱫᱟᱜᱟᱭ ᱪᱮ ᱵᱟᱝᱟ ᱚᱱᱟ ᱵᱟᱹᱧ ᱵᱟᱲᱟᱭᱟ, ᱞᱮᱠᱤᱱ ᱦᱚᱭ ᱫᱚ ᱥᱚᱠᱛᱚᱭ ᱦᱚᱭᱮᱜᱼᱟ, ᱪᱮᱛᱟᱱ ᱨᱤᱢᱤᱞᱮ ᱯᱟᱨᱚᱢ ᱫᱚᱭ ᱯᱟᱨᱚᱢ ᱤᱫᱤᱭᱮᱜᱼᱟ᱾ ᱯᱩᱨᱟᱹ ᱨᱤᱢᱤᱞ ᱟᱠᱟᱫᱟᱭ, ᱵᱩᱡᱷᱟᱹᱣ ᱪᱮ? ᱢᱟᱱᱮ ᱚᱱᱟ ᱫᱟᱭ ᱛᱮ ᱵᱷᱤᱰᱤᱭᱳ ᱵᱮᱱᱟᱣ ᱦᱚᱸ ᱵᱟᱹᱧ ᱫᱟᱲᱮᱭᱟᱫᱟ, ᱢᱟᱱᱮ ᱡᱟᱦᱟᱸ ᱥᱮᱫ ᱪᱟᱞᱟᱣ ᱨᱮᱭᱟᱜ ᱛᱟᱦᱮᱸ ᱠᱟᱱᱟ ᱵᱟᱹᱧ ᱪᱟᱞᱟᱣ ᱫᱟᱲᱮᱭᱟᱫᱟ᱾ ᱟᱫᱚ ᱟᱨ ᱢᱤᱫᱴᱟᱝ ᱵᱷᱤᱰᱤᱭᱳ ᱨᱮᱦᱚᱸ ᱱᱟᱦᱟᱜ ᱵᱮᱱᱟᱣ ᱯᱟᱲᱟᱜᱼᱟ, ᱜᱟᱯᱟ ᱨᱮᱦᱚᱸ ᱚᱸᱰᱮ ᱪᱟᱞᱟᱣ ᱧᱚᱜ ᱯᱟᱲᱟᱜᱼᱟ᱾ ᱟᱨ ᱱᱟᱯᱟᱭ ᱡᱟᱭᱜᱟ ᱠᱟᱱᱟ ᱢᱮᱱᱛᱮᱧ ᱵᱷᱟᱹᱵᱤᱛᱮᱜᱼᱟ, ᱟᱫᱚ ᱪᱟᱞᱟᱣ ᱧᱚᱜ ᱯᱟᱲᱟᱜᱼᱟ ᱱᱟᱦᱟᱜ᱾ ᱫᱟᱜ ᱢᱤᱫᱴᱟᱝ ᱵᱟᱨᱭᱟ ᱧᱩᱨᱮᱜᱼᱟ, ᱟᱫᱚ ᱟᱨ ᱦᱚᱭ ᱫᱚ ᱯᱩᱨᱟᱹᱭ ᱦᱚᱭᱟ᱾ ᱚᱱᱛᱮ ᱜᱤᱫᱽᱨᱟᱹ ᱠᱚᱠᱚ ᱮᱱᱮᱡ ᱧᱚᱜ ᱠᱟᱱᱟ, ᱩᱞ ᱡᱚᱢ ᱠᱚ ᱪᱟᱞᱟᱜ ᱠᱟᱱᱟ ᱟᱹᱰᱤ ᱡᱳᱨ, ᱟᱹᱰᱤ ᱦᱚᱭ ᱦᱤᱸᱥᱤᱫ ᱟᱹᱰᱤ ᱠᱚᱰᱟ ᱟᱠᱟᱫ ᱟᱨ ᱫᱟᱜ ᱩᱛᱟᱹᱨ ᱠᱮᱜᱼᱟ ᱱᱟᱦᱟᱜ᱾ ᱦᱟᱱᱮ ᱯᱮ ᱧᱮᱞᱮᱜᱼᱟ ᱪᱮ ᱫᱷᱩᱲᱤ ᱪᱮᱫ ᱞᱮᱠᱟ ᱱᱟᱦᱟᱜ ᱩᱰᱟᱹᱣᱮᱜᱼᱟ, ᱩᱰᱟᱹᱣᱮᱜᱼᱟ᱾ ᱵᱟᱵᱟ, ᱚᱲᱟᱜ ᱠᱚ ᱤᱭᱟᱹ ᱠᱮᱜᱼᱟ, ᱫᱟᱠᱟ ᱦᱚᱸ ᱵᱟᱹᱧ ᱡᱚᱢ ᱟᱠᱟᱫᱼᱟ, ᱨᱮᱸᱜᱮᱡ ᱦᱚᱸ ᱨᱮᱸᱜᱮᱡ ᱠᱟᱱᱟ᱾ ᱫᱟᱜ ᱮ ᱛᱷᱤᱨ ᱠᱷᱟᱱ ᱫᱚ ᱩᱱᱟᱹᱜ ᱵᱷᱤᱰᱤᱭᱳ ᱵᱮᱱᱟᱣ ᱥᱮᱱ ᱯᱟᱲᱟᱜᱼᱟ ᱟᱨᱦᱚᱸ ᱮᱴᱟᱜ ᱥᱮᱱ, ᱟᱫᱚ ᱵᱟᱭ ᱛᱷᱤᱨᱟ ᱯᱟᱞᱮᱱ ᱵᱷᱟᱹᱵᱤᱛᱮᱜᱼᱟ᱾ ᱟᱨ ᱱᱚᱣᱟ ᱜᱮ ᱱᱟᱦᱟᱜ, ᱱᱚᱰᱮ ᱜᱮ ᱱᱟᱦᱟᱜ ᱱᱚᱣᱟ ᱵᱷᱤᱰᱤᱭᱳ ᱫᱚᱵᱚᱱ ᱮᱱᱰ ᱠᱟᱜ ᱠᱟᱱᱟ ᱛᱟᱵᱚᱱ ᱱᱟᱦᱟᱜ, ᱦᱮᱸ ᱪᱮ᱾ ᱟᱨ ᱱᱚᱝᱠᱟ ᱜᱮ ᱱᱟᱦᱟᱜ ᱱᱟᱯᱟᱭ ᱱᱟᱯᱟᱭ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱛᱮᱦᱮᱧ ᱢᱟ ᱤᱱᱟᱹᱜ ᱠᱷᱟᱥ ᱵᱟᱭ ᱦᱩᱭ ᱫᱟᱲᱮᱭᱟᱫᱟ, ᱡᱟᱦᱟᱸᱧ ᱰᱤᱥᱟᱭᱤᱰ ᱞᱟᱜᱼᱟ᱾ ᱟᱨ ᱟᱹᱜᱩᱭᱟ ᱱᱟᱦᱟᱜ ᱵᱚᱱ ᱱᱚᱝᱠᱟ ᱜᱮ᱾